ᱛᱮ 50 ᱞᱟᱠᱷ ᱴᱟᱠᱟᱭ ᱱᱤᱠᱞᱟᱹ ᱞᱟᱜᱼᱟ ᱪᱟᱹᱢᱯᱟᱹᱭ ᱥᱚᱨᱮᱱ ᱴᱩᱴᱤᱭᱮ ᱯᱮ᱾ ᱡᱤᱣᱤ ᱵᱟᱹᱞᱤᱧ ᱩᱠᱩᱞᱟᱜᱼᱟ᱾ ᱚᱱᱟ ᱴᱟᱴᱟ ᱵᱟᱡᱟᱨ ᱨᱮ ᱛᱤᱸᱜᱩ ᱠᱟᱛᱮ ᱞᱤᱧ ᱢᱮᱱ ᱠᱮᱜᱼᱟ, ᱡᱟᱦᱟᱸᱭ ᱟᱭᱳ ᱵᱟᱵᱟ ᱠᱤᱱ ᱡᱚᱱᱢᱚ ᱟᱠᱟᱫᱤᱧᱟ, ᱩᱱᱠᱤᱱ ᱵᱟᱹᱠᱤᱱ ᱵᱟᱲᱟᱭᱟ ᱤᱧ ᱜᱤᱫᱽᱨᱟᱹ ᱛᱤᱥᱮ ᱜᱩᱡᱩᱜᱼᱟ, ᱟᱢᱟᱜ ᱠᱟᱛᱷᱟ ᱛᱮᱫᱚ ᱵᱟᱭ ᱜᱩᱡᱩᱜᱼᱟ᱾ ᱚᱱᱟᱛᱮ ᱱᱚᱣᱟ ᱠᱟᱹᱢᱤ ᱞᱤᱧ ᱫᱷᱩᱨᱟᱹᱣ᱾ ᱱᱚᱣᱟ ᱠᱟᱛᱷᱟ ᱫᱚ 30-40 ᱥᱟᱞ ᱢᱟᱲᱟᱝ ᱨᱮᱭᱟᱜ ᱞᱤᱧ ᱞᱟᱹᱭ ᱟᱯᱮ ᱠᱟᱱᱟ᱾ ᱟᱹᱞᱤᱧ ᱫᱚ ᱵᱟᱹᱞᱤᱧ ᱞᱟᱹᱭ ᱥᱟᱦᱟᱣ ᱫᱟᱲᱮᱭᱟᱜᱼᱟ ᱮᱴᱟᱜ ᱫᱷᱚᱨᱚᱢ ᱨᱮ ᱪᱟᱞᱟᱜᱼᱟ᱾ ᱟᱹᱞᱤᱧᱟᱜ ᱩᱭᱦᱟᱹᱨ ᱡᱟᱦᱟᱸ ᱱᱤᱛᱚᱜ ᱞᱤᱧ ᱛᱟᱲᱟᱢ ᱤᱫᱤ ᱟᱠᱟᱫᱼᱟ, ᱡᱩᱫᱤ ᱯᱮ ᱜᱚᱲᱚ ᱟᱹᱞᱤᱧᱟ, ᱛᱮᱦᱮᱧ ᱫᱚ ᱯᱮᱲᱟ ᱪᱮᱛᱟᱱ ᱯᱮᱲᱟ ᱞᱟᱹᱯᱟᱹᱭ ᱯᱮ᱾ ᱪᱟᱹᱢᱯᱟᱹᱭ ᱥᱚᱨᱮᱱ ᱫᱚ ᱱᱚᱣᱟ ᱢᱮᱢᱮᱱᱮ ᱦᱮᱡ ᱞᱮᱱᱟ, ᱱᱚᱣᱟ ᱠᱷᱮᱨᱣᱟᱲ ᱵᱚᱝᱥᱚ, ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱵᱚᱱ ᱵᱟᱧᱪᱟᱣᱟ ᱟᱨ ᱫᱷᱚᱨᱚᱢ ᱯᱚᱨᱤᱵᱚᱨᱛᱚᱱ ᱫᱚᱵᱚᱱ ᱨᱩᱠᱟᱹᱣᱟ᱾ ᱢᱤᱫᱴᱟᱝ ᱵᱩᱫᱟᱹᱨᱤᱱ ᱠᱟᱱᱟ ᱵᱚ᱾ ᱟᱹᱥᱩᱞᱚᱜ ᱞᱟᱹᱜᱤᱫ ᱦᱟᱸᱰᱮ ᱱᱟᱰᱮ ᱟᱹᱛᱩ ᱫᱤᱥᱚᱢ ᱟᱠᱟᱫᱼᱟ᱾ ᱱᱚᱣᱟ ᱚᱛ ᱦᱟᱥᱟ ᱫᱚ ᱠᱚᱭᱟᱜ ᱠᱤᱨᱤᱧ ᱠᱟᱛᱮ ᱫᱚ ᱵᱟᱵᱚᱱ ᱦᱟᱛᱟᱣ ᱟᱠᱟᱫᱼᱟ᱾ ᱥᱮᱫᱟᱭ ᱦᱟᱯᱲᱟᱢ ᱥᱟᱨᱱᱟ ᱵᱤᱨ ᱨᱮᱠᱚ ᱛᱟᱦᱮᱸ ᱠᱟᱱᱟ᱾ ᱡᱟᱦᱮᱨ ᱜᱟᱲ ᱨᱮᱜᱮ ᱵᱚᱸᱜᱟ ᱠᱟᱛᱮ ᱠᱩᱞ ᱵᱟᱱᱟ ᱵᱤᱧ ᱠᱤᱫᱤᱧ ᱠᱷᱚᱱ ᱦᱚᱸᱠᱚ ᱵᱟᱧᱪᱟᱣ ᱟᱠᱟᱱᱟ, ᱵᱟᱹᱭᱨᱤ ᱠᱷᱚᱱᱟᱜ ᱠᱚ ᱵᱟᱧᱪᱟᱣ ᱟᱠᱟᱱᱟ᱾ ᱟᱨ ᱱᱚᱣᱟ ᱦᱟᱥᱟ ᱫᱚᱠᱚ ᱞᱮᱵᱮᱫ ᱞᱩᱴᱩ ᱦᱚᱴᱚ ᱟᱠᱟᱫᱟ᱾ ᱠᱷᱮᱨᱣᱟᱲ ᱵᱚᱝᱥᱚ ᱟᱞᱚᱯᱮ ᱟᱯᱟᱫᱟ᱾ ᱚᱱᱟ ᱠᱷᱟᱹᱛᱤᱨ ᱛᱮ ᱥᱟᱹᱜᱟᱹᱭ ᱟᱨ ᱯᱟᱹᱨᱤᱥ ᱢᱮᱱᱟᱜᱼᱟ᱾ ᱥᱟᱹᱜᱟᱹᱭ ᱟᱨ ᱯᱟᱹᱨᱤᱥ ᱨᱮᱜᱮ ᱱᱚᱰᱮ ᱫᱚᱵᱚᱱ ᱜᱟᱵᱟᱣ ᱠᱟᱱᱟ ᱵᱚᱱ᱾ ᱚᱠᱚᱭ ᱦᱚᱸ ᱮᱴᱟᱜ ᱦᱚᱲ ᱫᱚ ᱵᱟᱹᱱᱩᱜ ᱵᱚᱱᱟ᱾ ᱢᱤᱫᱴᱟᱝ ᱜᱩᱫᱟᱹᱨᱤ ᱠᱟᱱᱟ ᱵᱚᱱ᱾ ᱢᱤᱫᱴᱟᱝ ᱢᱟᱭᱟᱢ ᱴᱷᱚᱯ ᱜᱮᱭᱟ ᱵᱚᱱ᱾ ᱟᱹᱥᱩᱞᱚᱜ ᱞᱟᱹᱜᱤᱫ ᱦᱟᱸᱰᱮ ᱱᱟᱰᱮ ᱵᱚᱱ ᱟᱹᱛᱩ ᱫᱤᱥᱚᱢ ᱟᱠᱟᱫᱼᱟ᱾ ᱚᱠᱚᱭ ᱵᱮᱝᱜᱚᱞ ᱯᱚᱱᱚᱛ ᱨᱮ ᱢᱮᱱᱟᱭᱟ, ᱚᱠᱚᱭ ᱩᱲᱤᱥᱥᱟ ᱯᱚᱱᱚᱛ ᱨᱮ ᱢᱮᱱᱟᱭᱟ, ᱟᱵᱚ ᱡᱷᱟᱲᱠᱷᱚᱸᱰ ᱯᱚᱱᱚᱛ ᱨᱮ ᱢᱮᱱᱟᱜ ᱵᱚᱱᱟ᱾ ᱢᱤᱫ ᱜᱮᱭᱟ ᱟᱹᱨᱤᱪᱟᱹᱞᱤ ᱦᱚᱸ, ᱢᱤᱫ ᱜᱮᱭᱟ ᱵᱚᱸᱜᱟ ᱵᱟᱠᱷᱮᱲ ᱦᱚᱸ, ᱢᱤᱫ ᱜᱮᱭᱟ ᱢᱟᱹᱡᱷᱤ ᱛᱷᱟᱱ ᱦᱚᱸ, ᱢᱤᱫ ᱜᱮᱭᱟ ᱡᱟᱦᱮᱨ ᱜᱟᱲ ᱦᱚᱸ, ᱢᱤᱫ ᱜᱮᱭᱟ ᱡᱟᱱᱟᱢ ᱟᱭᱳ ᱟᱲᱟᱝ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱨᱟᱭᱨᱤᱛ ᱟᱞᱚ ᱟᱫᱚᱜ ᱢᱟ, ᱟᱞᱚ ᱦᱤᱲᱤᱧᱚᱜ ᱢᱟ ᱠᱷᱟᱹᱛᱤᱨ ᱚᱞᱪᱤᱠᱤ ᱥᱠᱨᱤᱯᱴ ᱚᱰᱚᱠ ᱦᱚᱴᱚ᱾ ᱡᱟᱦᱟᱸ ᱡᱩᱫᱤ ᱥᱤᱫᱩ ᱠᱟᱹᱱᱦᱩ ᱩᱱᱟᱹᱜ ᱢᱟᱭᱟᱢ ᱠᱚ ᱞᱤᱸᱜᱤ ᱟᱠᱟᱫ ᱥᱟᱱᱛᱟᱲ ᱯᱟᱨᱜᱟᱱᱟ, ᱚᱱᱟ ᱥᱟᱱᱛᱟᱲ ᱯᱟᱨᱜᱟᱱᱟ ᱡᱩᱫᱤ ᱵᱟᱵᱚᱱ ᱵᱟᱧᱪᱟᱣ ᱞᱟᱜᱼᱟ, ᱮᱱᱠᱷᱟᱱ ᱥᱤᱫᱩ ᱠᱟᱹᱱᱦᱩ ᱛᱤᱠᱤᱱᱟᱜ ᱛᱮᱨᱟᱝ ᱥᱟᱨ ᱢᱟᱭᱟᱝ ᱞᱤᱸᱜᱤ ᱛᱤᱥ ᱦᱚᱸ ᱟᱵᱚ ᱫᱚ ᱵᱟᱭ ᱢᱟᱯ ᱵᱚᱱᱟ᱾ ᱫᱷᱚᱱ ᱠᱷᱟᱹᱛᱤᱨ ᱛᱮ ᱥᱟᱨ ᱠᱚ ᱵᱟᱠᱚ ᱛᱮᱨᱟᱝ ᱞᱟᱜᱼᱟ, ᱢᱟᱭᱟᱝ ᱫᱚ ᱵᱟᱠᱚ ᱞᱤᱸᱜᱤ ᱞᱟᱜᱼᱟ᱾ ᱱᱚᱣᱟ ᱨᱟᱭᱨᱤᱛ ᱵᱟᱧᱪᱟᱣ, ᱡᱟᱱᱟᱢ ᱟᱭᱳ ᱟᱲᱟᱝ, ᱟᱵᱚᱣᱟᱜ ᱨᱩᱲᱤᱵᱟᱫᱤ ᱯᱨᱚᱛᱷᱟ ᱵᱟᱧᱪᱟᱣ ᱞᱟᱹᱜᱤᱫ᱾ ᱚᱱᱟ ᱡᱩᱫᱤ ᱛᱮᱦᱮᱧ ᱵᱚᱱ ᱟᱫᱟ, ᱚᱱᱟ ᱡᱩᱫᱤ ᱛᱮᱦᱮᱧ ᱵᱚᱱ ᱫᱟᱯᱟᱞ ᱚᱪᱚᱜᱼᱟ, ᱮᱱᱠᱷᱟᱱ ᱟᱵᱚ ᱫᱚ ᱢᱟᱹᱱᱢᱤ ᱫᱚ ᱵᱟᱝ ᱠᱟᱱᱟ᱾ ᱟᱨ ᱱᱚᱝᱠᱟ ᱢᱤᱫ ᱫᱤᱱ ᱦᱤᱞᱳᱜ ᱵᱟᱠᱷᱟᱱ ᱫᱚᱵᱚᱱ ᱟᱫᱚᱜᱼᱟ, ᱛᱤᱥ ᱦᱚᱸ ᱵᱟᱵᱚᱱ ᱧᱟᱯᱟᱢ ᱨᱩᱣᱟᱹᱲᱟ᱾ ᱱᱚᱣᱟ ᱫᱚ ᱛᱮᱦᱮᱧᱟᱜ ᱠᱟᱛᱷᱟ᱾ ᱟᱵᱚ ᱱᱚᱣᱟ ᱠᱚᱨᱮ ᱦᱚᱸ ᱚᱱᱠᱟ ᱜᱮᱠᱚ ᱯᱟᱲᱟᱜ ᱠᱟᱱᱟ, ᱵᱟᱝᱞᱟ ᱫᱤᱥᱚᱢ, ᱵᱟᱝᱞᱟ ᱫᱤᱥᱚᱢ᱾ ᱥᱟᱱᱛᱟᱲ ᱯᱟᱨᱜᱟᱱᱟ ᱫᱚ ᱡᱟᱹᱥᱛᱤᱭᱮᱱᱟ ᱠᱚ᱾ ᱨᱟᱸᱪᱤ, ᱡᱟᱢᱥᱮᱫᱽᱯᱩᱨ, ᱪᱟᱭᱵᱟᱥᱟ, ᱫᱷᱟᱱᱵᱟᱫᱽ, ᱦᱟᱡᱟᱨᱤᱵᱟᱜᱽ, ᱜᱚᱴᱟ᱾ ᱚᱸᱰᱮ ᱫᱚ ᱟᱹᱰᱤ ᱫᱟᱭᱤᱛᱛᱚ ᱢᱮᱱᱟᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱚᱣᱟᱜ᱾ ᱟᱵᱚᱣᱟᱜ ᱫᱚ ᱚᱸᱰᱮ ᱠᱷᱚᱱᱟᱜ ᱜᱮ ᱟᱵᱚ ᱫᱚ ᱴᱩᱸᱰᱤ ᱠᱟᱱᱟ, ᱢᱩᱛᱩᱞ ᱠᱟᱱᱟ᱾ ᱡᱟᱦᱟᱸ ᱛᱤᱱᱟᱹᱜ ᱜᱮ ᱜᱚᱢᱠᱮ ᱢᱟᱹᱡᱷᱤ ᱯᱟᱨᱜᱟᱱᱟ ᱨᱤᱱ ᱦᱮᱡ ᱟᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱟᱯᱮ ᱫᱚ ᱥᱟᱶᱛᱟ ᱵᱟᱧᱪᱟᱣ ᱨᱮ, ᱥᱟᱶᱛᱟ ᱨᱮᱭᱟᱜ ᱞᱟᱹᱣᱲᱤᱭᱟᱹ ᱠᱟᱱᱟ ᱯᱮ᱾ ᱚᱱᱟᱛᱮ ᱱᱤᱛᱚᱜ ᱫᱚ ᱟᱹᱛᱩ ᱪᱮᱫ ᱟᱹᱛᱩ ᱟᱨ ᱯᱮᱲᱟ ᱪᱮᱛᱟᱱ ᱯᱮᱲᱟ ᱯᱮ ᱞᱟᱹᱯᱟᱹᱭᱟ᱾ ᱵᱟᱠᱷᱟᱱ ᱱᱩᱭ ᱥᱚᱨᱠᱟᱨ, ᱱᱤᱛᱚᱝ ᱫᱚ ᱱᱩᱭ ᱥᱚᱨᱠᱟᱨ ᱫᱚ ᱱᱤᱛᱚᱝ ᱫᱚ ᱠᱚᱸᱫᱟᱭᱮᱱᱟ, ᱵᱟᱭ ᱧᱮᱞ ᱧᱟᱢᱮᱜᱼᱟ, ᱢᱮᱫ ᱦᱚᱸᱭ ᱠᱟᱬᱟᱭᱮᱱᱟ᱾ ᱠᱷᱟᱹᱞᱤ ᱢᱮᱱ ᱛᱮᱫ ᱟᱵᱚᱭᱤᱡ ᱥᱚᱨᱠᱟᱨ᱾ ᱛᱤᱥ ᱦᱚᱸ ᱡᱟᱹᱛ ᱨᱮᱭᱟᱜ ᱠᱟᱛᱷᱟ ᱜᱮ ᱵᱟᱭ ᱢᱮᱱᱮᱜᱼᱟ, ᱫᱷᱚᱨᱚᱢ ᱨᱮᱭᱟᱜ ᱜᱮ ᱵᱟᱝᱟ᱾ ᱵᱷᱟᱹᱭ, ᱪᱮᱫ ᱞᱟᱹᱜᱤᱫ ᱡᱷᱟᱲᱠᱷᱚᱸᱰ ᱫᱚ? ᱚᱠᱚᱭ ᱞᱟᱹᱜᱤᱫ ᱡᱷᱟᱲᱠᱷᱚᱸᱰ ᱫᱚ? ᱵᱟᱝᱞᱟᱫᱮᱥ ᱪᱮ ᱱᱩᱠᱩ ᱠᱷᱨᱤᱥᱴᱟᱱ ᱫᱷᱚᱨᱚᱢ ᱟᱯᱱᱟᱨ ᱞᱟᱹᱜᱤᱫ? ᱱᱚᱣᱟ ᱞᱟᱹᱜᱤᱫ ᱫᱚ ᱡᱷᱟᱲᱠᱷᱚᱸᱰ ᱫᱚ ᱵᱟᱝ᱾ ᱡᱷᱟᱲᱠᱷᱚᱸᱰ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱟᱹᱫᱤᱵᱟᱹᱥᱤ ᱠᱚ ᱞᱟᱹᱜᱤᱫ, ᱨᱩᱲᱤ ᱯᱚᱨᱫᱟ ᱡᱟᱦᱟᱸᱭ ᱠᱚ ᱢᱟᱱᱟᱣᱟ ᱩᱱᱠᱩ ᱞᱟᱹᱜᱤᱫ᱾ ᱟᱨ ᱚᱱᱟ ᱛᱮᱜᱮ ᱨᱤᱡᱟᱨᱵᱷᱮᱥᱚᱱ ᱵᱚᱱ ᱧᱟᱢᱟ᱾ ᱱᱚᱣᱟ ᱡᱩᱫᱤ ᱵᱟᱢ ᱢᱮᱱᱟ, ᱮᱱᱠᱷᱟᱱ ᱫᱚ ᱪᱮᱫ ᱞᱮᱠᱟ ᱟᱵᱚᱣᱟᱜ ᱨᱟᱡᱽ ᱫᱚ? ᱥᱟᱱᱛᱟᱲ ᱯᱟᱨᱜᱟᱱᱟ ᱢᱟᱹᱡᱷᱤ ᱥᱤᱥᱴᱮᱢ ᱫᱷᱟᱥᱟᱣ ᱪᱟᱵᱟᱜᱼᱟ, ᱮᱱᱦᱚᱸ ᱵᱟᱢ ᱢᱮᱱᱟ᱾ ᱚᱱᱟᱛᱮ आज जो सरकार है, ये सरकार गूंगा बन चुका है, बहरा बन चुका है, ये सरकार अंधा हो चुका है। इसलिए आज जनता को जगना है, आदिवासी को जगना है, झारखंडियों को जगाना है। मुर्शिदाबाद जैसा झारखंड को नहीं बनने देना है। इसीलिए गांव गांव में हम लोग का आज समाज के बीच में विचार, हर एक की आवाज रहेगा, धर्म परिवर्तन नहीं चलेगा, बांग्लादेश से घुसपैठ यहाँ पर जगह नहीं मिलेगा, दूसरा समाज का शादी करने के बाद आरक्षण का अधिकार नहीं मिलेगा। इसका लड़ाई हम लोग आगे बढ़ाएंगे, इसका हम बड़ा जन आंदोलन करेंगे। और संताल परगना में लाखों लाख के संख्या में आके हम सबसे बड़ा जन आंदोलन करके इस लड़ाई को मुकाम तक पहुंचाना है। इन्हीं बातों के साथ अपना विचार समाप्त करता हूँ। ᱢᱟ ᱟᱹᱰᱤ ᱟᱹᱰᱤ ᱡᱚᱛᱚ ᱠᱚ ᱡᱚᱦᱟᱨ᱾ ᱢᱟᱨᱟᱝ ᱵᱩᱨᱩ ᱛᱤᱨᱞᱟᱹ, ᱡᱟᱦᱮᱨ ᱟᱭᱳ ᱛᱤᱨᱞᱟᱹ᱾